ᱞᱟᱪᱷᱟ ᱞᱟᱪᱷᱟ, ᱟᱹᱰᱤ ᱢᱚᱡᱽ, ᱟᱹᱰᱤ ᱱᱟᱯᱟᱭ, ᱟᱹᱰᱤ ᱡᱷᱟᱠᱟᱥ᱾ ᱟᱯᱮ ᱠᱚ ᱥᱟᱢᱟᱝ ᱨᱮ ᱯᱳᱭᱞᱳ ᱥᱮᱨᱮᱧ ᱨᱩᱥᱤᱠᱟᱭ ᱥᱩᱛᱟᱹᱜ ᱟᱹᱜᱩ ᱠᱮᱫᱮᱭᱟ, ᱡᱟᱦᱟᱸᱭ ᱫᱚ ᱮᱞᱵᱟᱢ ᱨᱮ ᱧᱩᱛᱩᱢ ᱵᱚᱱ ᱟᱸᱡᱚᱢ ᱠᱟᱜ ᱠᱟᱱᱟ᱾ ᱛᱮᱦᱮᱧ ᱫᱚ ᱥᱟᱢᱟᱝ ᱥᱚᱫᱚᱨ ᱵᱚᱱ ᱧᱮᱞᱮ ᱱᱤᱭᱟᱹ ᱩᱥᱩᱞ ᱯᱤᱸᱰᱟᱹ ᱪᱷᱟᱢᱰᱟ ᱞᱟᱛᱟᱨ ᱨᱮ ᱨᱟᱹᱥᱠᱟᱹ ᱨᱩᱥᱤᱠᱟ ᱢᱤᱥᱮᱥ ᱥᱨᱤᱢᱚᱛᱤ ᱢᱟᱱᱰᱤ᱾ ᱟᱫᱚ ᱦᱟᱸᱜ ᱟᱥᱟ ᱢᱚᱱᱮ ᱵᱟᱥᱟᱭ ᱡᱩᱣᱟᱹᱱ ᱢᱚᱱᱮ ᱨᱮ ᱧᱮᱞ ᱞᱟᱹᱜᱤᱫ ᱢᱚᱱᱮ ᱡᱤᱣᱤ ᱪᱷᱤᱞᱠᱟᱹ ᱪᱷᱤᱞᱠᱤ ᱟᱨ ᱥᱮᱨᱮᱧ ᱟᱠᱷᱲᱟ ᱨᱮ᱾ ᱟᱫᱚ ᱪᱷᱤᱞᱠᱟᱹ ᱪᱷᱤᱞᱠᱤ ᱥᱮᱨᱮᱧ ᱞᱟᱹᱜᱤᱫ ᱛᱮ ᱤᱧᱟᱹᱝ ᱯᱟᱦᱴᱟ ᱠᱷᱚᱱᱤᱧ ᱱᱮᱦᱚᱨᱟᱢᱟ᱾ ᱪᱮᱫ ᱮᱢ ᱞᱟᱹᱭ? ᱦᱮᱸ, ᱪᱷᱤᱞᱠᱟᱹ ᱪᱷᱤᱞᱠᱤ᱾ ᱪᱮᱫ ᱞᱮᱠᱟ? ᱦᱮᱸ, ᱢᱟᱱᱮ ᱱᱤᱝᱠᱟᱹ ᱠᱚ ᱪᱷᱤᱞᱠᱟᱹ ᱪᱷᱤᱞᱠᱤ ᱠᱚ ᱮᱱᱮᱡ ᱢᱟ ᱟᱢᱟᱝ ᱥᱮᱨᱮᱧ ᱟᱸᱡᱚᱢ ᱠᱟᱛᱮ᱾ ᱤᱱᱠᱟᱹ? ᱦᱳᱭ᱾ ᱵᱟᱦ, ᱵᱟᱦ᱾ ᱥᱮᱨᱮᱧ ᱦᱚᱸ᱾ ᱞᱚᱞᱚ ᱞᱚᱞᱚ ᱠᱟᱠᱤ ᱜᱚ ᱯᱟᱯᱚᱲ ᱵᱷᱟᱡᱟ᱾ ᱞᱚᱞᱚ ᱞᱚᱞᱚ ᱠᱟᱠᱤ ᱜᱚ ᱯᱤᱰᱤ ᱵᱷᱟᱡᱟ᱾ ᱚᱠᱚᱭ ᱵᱟᱭ ᱠᱩᱥᱤᱭᱟᱜᱼᱟ ᱥᱮ ᱪᱮᱫ? ᱡᱚᱢ ᱡᱤᱱᱤᱥ ᱠᱟᱱᱟ, ᱚᱪᱚᱞ ᱫᱟᱫᱟ᱾ ᱟᱢ ᱦᱚᱸᱠᱚ ᱟᱹᱜᱩ ᱟᱠᱟᱫ ᱢᱮᱭᱟ᱾ ᱟᱹᱜᱩ ᱠᱟᱣᱫᱤᱧᱟ ᱠᱚ, ᱤᱧ ᱦᱚᱸᱧ ᱟᱹᱜᱩ ᱠᱟᱜ ᱠᱚᱣᱟ᱾ ᱵᱚᱨᱫᱷᱚᱢᱟᱱ ᱨᱮᱱᱟᱜ ᱢᱤᱦᱤᱫᱟ ᱨᱮᱱᱟᱜ ᱥᱚᱠᱛᱤᱜᱚᱲ ᱨᱮᱱᱟᱜ ᱞᱮᱝᱪᱟ ᱤᱧᱟᱹᱜ ᱵᱮᱜᱽ ᱨᱮ ᱢᱮᱱᱟᱜ ᱟᱠᱟᱫᱟ᱾ ᱟᱨ ᱡᱟᱦᱟᱸ ᱛᱤᱱᱟᱹᱜ ᱵᱟᱯᱮ ᱠᱤᱨᱤᱧ ᱠᱟᱫᱟ, ᱦᱳᱭ, ᱞᱟᱹᱭ ᱟᱠᱚ ᱢᱮ, ᱚᱱᱛᱮ ᱨᱮ ᱧᱟᱢᱚᱜ ᱠᱟᱱᱟ᱾ ᱦᱮᱸ, ᱟᱨ ᱡᱟᱦᱟᱸ ᱡᱩᱫᱤ ᱵᱟᱯᱮ ᱠᱤᱨᱤᱧ ᱠᱟᱫᱟ, ᱚᱱᱛᱮ ᱵᱷᱤᱡᱟ ᱵᱷᱟᱡᱟ, ᱯᱟᱯᱚᱲ ᱵᱷᱟᱡᱟ ᱧᱟᱢᱚᱜ ᱠᱟᱱᱟ᱾ ᱟᱵᱟᱨ ᱚᱱᱟ ᱠᱮᱴᱮᱡ ᱠᱮᱴᱮᱡ ᱪᱮᱫ ᱪᱚ᱾ ᱤᱧ ᱴᱷᱮᱱ ᱢᱟ ᱯᱚᱭᱥᱟ ᱵᱟᱹᱱᱩᱜ, ᱚᱪᱚᱞ ᱫᱟᱫᱟ, ᱧᱮᱞ ᱠᱟᱱᱟᱢ? ᱤᱧ ᱴᱷᱮᱱ ᱢᱮᱱᱟᱜᱼᱟ 10 ᱴᱟᱠᱟ᱾ ᱪᱟᱞᱟᱣ, ᱪᱟᱞᱟᱣ ᱵᱚᱱ ᱟᱸᱡᱚᱢ ᱜᱚᱫ ᱞᱮᱜᱮ᱾ ᱥᱚᱱᱟᱜᱟᱲᱟ ᱟᱛᱳ ᱨᱮ ᱩᱞᱤ ᱜᱩᱞᱤ ᱨᱟᱥᱛᱟ ᱢᱮᱱᱟᱜ᱾ ᱞᱚᱞᱚ ᱞᱚᱞᱚ ᱠᱟᱠᱤ ᱜᱚ ᱯᱟᱯᱚᱲ ᱵᱷᱟᱡᱟ᱾ ᱞᱚᱞᱚ ᱞᱚᱞᱚ ᱠᱟᱠᱤ ᱜᱚ ᱯᱟᱯᱚᱲ ᱵᱷᱟᱡᱟ᱾ ᱞᱚᱞᱚ ᱞᱚᱞᱚ ᱠᱟᱠᱤ ᱯᱟᱯᱚᱲ ᱵᱷᱟᱡᱟ᱾ ᱤᱧ ᱴᱷᱮᱱ ᱢᱟ ᱯᱚᱭᱥᱟ ᱵᱟᱹᱱᱩᱜ, ᱡᱚᱡᱚᱢ ᱢᱟᱛᱚ ᱥᱟᱱᱟᱧ ᱠᱟᱱ᱾ ᱞᱚᱞᱚ ᱞᱚᱞᱚ ᱠᱟᱠᱤ ᱜᱚ ᱯᱟᱯᱚᱲ ᱵᱷᱟᱡᱟ᱾ ᱯᱟᱯᱚᱲ ᱵᱷᱟᱡᱟ᱾ ᱞᱚᱞᱚ ᱞᱚᱞᱚ ᱠᱟᱠᱤ ᱜᱚ ᱯᱟᱯᱚᱲ ᱵᱷᱟᱡᱟ᱾ ᱞᱚᱞᱚ ᱞᱚᱞᱚ ᱠᱟᱠᱤ ᱯᱟᱯᱚᱲ ᱵᱷᱟᱡᱟ᱾ ᱥᱚᱱᱟᱜᱟᱲᱟ ᱟᱛᱳ ᱨᱮ ᱩᱞᱤ ᱜᱩᱞᱤ ᱨᱟᱥᱛᱟ ᱢᱮᱱᱟᱜ᱾ ᱞᱚᱞᱚ ᱞᱚᱞᱚ ᱠᱟᱠᱤ ᱜᱚ ᱯᱟᱯᱚᱲ ᱵᱷᱟᱡᱟ᱾ ᱞᱚᱞᱚ ᱞᱚᱞᱚ ᱠᱟᱠᱤ ᱜᱚ ᱯᱟᱯᱚᱲ ᱵᱷᱟᱡᱟ᱾ ᱞᱚᱞᱚ ᱞᱚᱞᱚ ᱠᱟᱠᱤ ᱯᱟᱯᱚᱲ ᱵᱷᱟᱡᱟ᱾ ᱟᱪᱪᱷᱟ, ᱟᱹᱰᱤ ᱢᱚᱡᱽ, ᱟᱹᱰᱤ ᱱᱟᱯᱟᱭ, ᱟᱹᱰᱤ ᱡᱷᱟᱠᱟᱥ᱾ ᱚᱪᱚᱞ ᱫᱟᱫᱟ, ᱢᱤᱫᱴᱟᱝ ᱠᱟᱛᱷᱟᱧ ᱞᱟᱹᱭᱟ᱾ ᱦᱳᱭ᱾ ᱡᱚᱛᱚ ᱦᱚᱲ ᱟᱸᱡᱚᱢ ᱯᱮ ᱞᱩᱛᱩᱨ ᱵᱤᱫ ᱠᱟᱛᱮ᱾ ᱦᱳᱭ᱾ ᱮᱲᱮ ᱠᱟᱛᱷᱟ ᱫᱚ ᱵᱟᱝ, ᱞᱩᱛᱩᱨ ᱟᱴᱮᱫ ᱠᱟᱛᱮ᱾ ᱮᱲᱮ ᱠᱟᱛᱷᱟ ᱟᱞᱚᱢ ᱞᱟᱹᱭᱟ᱾ ᱵᱟᱝ, ᱮᱲᱮ ᱠᱟᱛᱷᱟ ᱡᱩᱫᱤ ᱯᱮ ᱞᱟᱹᱭᱟ, ᱜᱩᱲᱜᱩᱲ ᱠᱟ ᱢᱮᱫ ᱨᱮ ᱴᱚᱠᱮ ᱦᱩᱭ ᱟᱯᱮᱭᱟ᱾ ᱟᱯᱮ ᱦᱚᱸ ᱮᱲᱮ ᱠᱟᱛᱷᱟ ᱟᱞᱚ ᱯᱮ ᱞᱟᱹᱭᱟ᱾ ᱮᱠᱫᱚᱢ ᱟᱞᱚ ᱯᱮ ᱞᱟᱹᱭᱟ, ᱡᱟᱶᱟᱭ ᱛᱟᱠᱚ ᱠᱚ ᱫᱟᱞ ᱯᱮᱭᱟ᱾ ᱦᱳᱭ, ᱮ ᱢᱟᱨᱟᱢᱵᱟ, ᱟᱯᱮ ᱦᱚᱸ ᱟᱞᱚ ᱯᱮ ᱞᱟᱹᱭᱟ, ᱚᱠᱚᱭ ᱦᱚᱸ ᱵᱟᱝ᱾ ᱦᱳᱭ, ᱢᱟᱨᱟᱢᱵᱟ ᱛᱟᱠᱚ ᱠᱷᱟᱹᱞᱤ ᱮᱲᱮ ᱠᱟᱛᱷᱟ ᱯᱮ ᱞᱟᱹᱭᱟ ᱟᱨ ᱞᱟᱸᱫᱟ ᱜᱚᱜ ᱠᱟᱜ ᱯᱮ᱾ ᱪᱚᱞᱚ, ᱛᱚ ᱟᱨ ᱢᱟᱱᱮ ᱠᱤᱪᱷᱩ ᱥᱟᱸᱫᱮᱥ ᱟᱯᱮ ᱞᱟᱹᱜᱤᱫ ᱢᱮᱱᱟᱜᱼᱟ᱾ ᱦᱳᱭ, ᱦᱳᱭ᱾ ᱚᱱᱟ ᱫᱚ ᱦᱟᱸᱜ ᱱᱚᱰᱮ ᱵᱟᱝᱞᱮ ᱟᱹᱜᱩ ᱥᱮᱴᱮᱨ ᱫᱟᱲᱮ ᱠᱟᱫᱟ᱾ ᱦᱳᱭ, ᱦᱳᱭ᱾ ᱛᱚ ᱱᱚᱰᱮ ᱡᱮᱢᱚᱱ ᱥᱟᱸᱫᱮᱥ ᱫᱚ ᱦᱩᱭᱩᱜ ᱠᱟᱱᱟ ᱥᱮᱨᱮᱧ ᱥᱟᱸᱫᱮᱥ ᱟᱛᱮᱫ᱾ ᱦᱳᱭ᱾ ᱥᱚᱨᱱᱚᱞᱚᱛᱟ ᱵᱤᱴᱤ ᱦᱤᱡᱩᱜᱼᱟ᱾ ᱦᱳᱭ᱾ ᱚᱱᱟ ᱥᱟᱶᱛᱮ ᱚᱠᱚᱭ ᱦᱤᱡᱩᱜᱼᱟᱭ? ᱢᱚᱝᱜᱚᱞᱟ ᱵᱤᱴᱤ᱾ ᱢᱚᱝᱜᱚᱞᱟ ᱢᱟᱹᱭ᱾ ᱦᱚᱦᱚ ᱠᱤᱱ ᱢᱮ ᱟᱹᱰᱤ ᱞᱚᱜᱚᱱ᱾ ᱟᱪᱪᱷᱟ, ᱫᱮᱞᱟᱧ ᱦᱚᱦᱚ ᱠᱟᱱᱟ᱾ ᱮ ᱦᱚᱯᱚᱱ ᱢᱟᱹᱭ, ᱚᱠᱟᱨᱮ? ᱟᱞᱮ ᱵᱟᱲᱜᱮ ᱞᱟᱛᱟᱨ ᱨᱮ ᱯᱮᱸᱭᱟᱡᱽ ᱞᱮ ᱞᱟᱭᱮᱜᱼᱟ᱾ ᱦᱮᱸ, ᱪᱮᱫ ᱮᱢ ᱞᱟᱹᱭᱟ ᱜᱚᱝᱠᱮ? ᱦᱮᱸ, ᱠᱩᱢᱟᱹᱝ᱾ ᱦᱮᱸ, ᱥᱮᱨᱮᱧ ᱦᱚᱪᱚ ᱠᱚᱣᱟᱹᱧ᱾ ᱟᱪᱪᱷᱟ, ᱢᱤᱥ